ᱚᱞᱪᱤᱠᱤ ᱥᱮᱪᱮᱫ ᱛᱟᱞᱢᱟ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ ᱞᱤᱧ ᱪᱟᱞ ᱟᱯᱮ ᱠᱟᱱᱟ᱾ ᱛᱮᱦᱮᱧ ᱫᱚᱵᱚᱱ ᱪᱮᱫᱚᱜᱼᱟ ᱚᱞ ᱠᱚᱨᱮᱱᱟᱜ ᱜᱟᱵᱟᱱ᱾ ᱟᱫᱚ ᱚᱞ ᱠᱚᱨᱮᱱᱟᱜ ᱜᱟᱵᱟᱱ ᱪᱮᱫᱚᱜ ᱢᱟᱲᱟᱝ ᱨᱮ ᱟᱵᱚ ᱫᱚ ᱵᱷᱟᱹᱜᱤ ᱴᱷᱤᱠ ᱱᱚᱣᱟ ᱪᱤᱠᱤ ᱴᱷᱤᱠᱟᱹ ᱦᱩᱭᱩᱜ ᱛᱟᱵᱚᱱᱟ, ᱡᱮᱢᱚᱱ ᱚ, ᱚᱛ, ᱚ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱩ, ᱩᱴ, ᱩᱵ, ᱩ, ᱩᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱨ᱾ ᱱᱚᱣᱟ ᱵᱷᱟᱹᱜᱤ ᱴᱷᱤᱠ ᱴᱷᱤᱠᱟᱹ ᱦᱩᱭᱩᱜ ᱛᱟᱵᱚᱱᱟ᱾ ᱱᱚᱣᱟ ᱡᱩᱫᱤ ᱵᱷᱟᱹᱜᱤ ᱴᱷᱤᱠ ᱵᱟᱵᱚᱱ ᱴᱷᱤᱠᱟᱹᱭᱟ, ᱮᱱᱠᱷᱟᱱ ᱫᱚ ᱟᱵᱚ ᱚᱞ ᱠᱚ ᱨᱮᱭᱟᱜ, ᱢᱟᱱᱮ, ᱜᱟᱵᱟᱱ ᱪᱮᱫᱚᱜ ᱨᱮ ᱚᱥᱩᱵᱤᱫᱷᱟ ᱦᱩᱭᱩᱜ ᱛᱟᱵᱚᱱᱟ᱾ ᱚᱱᱟ ᱠᱷᱟᱹᱛᱤᱨᱤᱧ ᱞᱟᱹᱭᱫᱟ, ᱱᱚᱣᱟ ᱠᱚ ᱢᱟᱲᱟᱝ ᱵᱷᱟᱹᱜᱤ ᱴᱷᱤᱠ ᱵᱚᱱ ᱪᱮᱫᱚᱜᱼᱟ ᱟᱨ ᱵᱚᱱ ᱴᱷᱤᱠᱟᱹᱭᱟ᱾ ᱛᱟᱦᱞᱮ ᱱᱤᱭᱟᱹ ᱯᱚᱨᱮ ᱫᱚᱵᱚᱱ ᱧᱮᱞ ᱞᱮᱜᱮ ᱚᱞ ᱠᱚᱨᱮᱱᱟᱜ ᱜᱟᱵᱟᱱ᱾ ᱪᱤᱠᱤ ᱠᱚᱢᱟ ᱵᱷᱟᱹᱜᱤ ᱴᱷᱤᱠ ᱵᱚᱱ ᱴᱷᱤᱠᱟᱹ ᱠᱮᱫᱟ᱾ ᱱᱤᱭᱟᱹ ᱯᱚᱨᱮ ᱫᱚ ᱛᱚᱵᱮ ᱚᱞ ᱠᱚᱨᱮᱱᱟᱜ ᱜᱟᱵᱟᱱ ᱵᱚᱱ ᱪᱮᱫ ᱞᱮᱜᱮ᱾ ᱚᱞ ᱠᱚᱨᱮᱱᱟᱜ ᱜᱟᱵᱟᱱ ᱵᱚᱱ ᱪᱮᱫ ᱠᱷᱟᱱ ᱫᱚ ᱟᱵᱚ ᱫᱚ ᱱᱚᱣᱟ ᱴᱷᱤᱠᱟᱹ ᱦᱩᱭᱩᱜ ᱛᱟᱵᱚᱱᱟ, ᱚᱛ ᱚ ᱛᱚ, ᱚᱛ ᱟ ᱛᱟ, ᱚᱛ ᱤ ᱛᱤ, ᱚᱛ ᱩ ᱛᱩ, ᱚᱛ ᱮ ᱛᱮ, ᱚᱛ ᱩ ᱛᱩ᱾ ᱛᱟᱨᱯᱚᱨᱮ ᱫᱚ ᱴᱷᱤᱠᱟᱹ ᱦᱩᱭᱩᱜ ᱛᱟᱵᱚᱱᱟ, ᱚ ᱚ ᱜᱚ, ᱚ ᱟ ᱜᱟ, ᱚ ᱤ ᱜᱤ, ᱚ ᱩ ᱜᱩ, ᱚ ᱮ ᱜᱮ, ᱚ ᱩ ᱜᱩ᱾ ᱤᱱᱟᱹ ᱛᱟᱭᱚᱢ ᱫᱚ ᱴᱷᱤᱠᱟᱹ ᱦᱩᱭᱩᱜ ᱛᱟᱵᱚᱱᱟ, ᱚᱞ ᱚ ᱞᱚ, ᱚᱞ ᱟ ᱞᱟ, ᱚᱞ ᱤ ᱞᱤ, ᱚᱞ ᱩ ᱞᱩ, ᱚᱞ ᱮ ᱞᱮ, ᱚᱞ ᱩ ᱞᱩ᱾ ᱱᱚᱣᱟ ᱠᱚ ᱴᱷᱤᱠᱟᱹ ᱦᱩᱭᱩᱜ ᱛᱟᱵᱚᱱᱟ᱾ ᱤᱱᱟᱹ ᱯᱚᱨᱮ ᱫᱚ ᱟᱨᱦᱚᱸ ᱪᱮᱫᱚᱜ ᱦᱩᱭᱩᱜ ᱛᱟᱵᱚᱱᱟ, ᱟᱠ ᱚ ᱠᱚ, ᱟᱠ ᱟ ᱠᱟ, ᱟᱠ ᱤ ᱠᱤ, ᱟᱠ ᱩ ᱠᱩ, ᱟᱠ ᱮ ᱠᱮ, ᱟᱠ ᱩ ᱠᱩ᱾ ᱛᱟᱨᱯᱚᱨᱮ ᱟᱨ ᱢᱤᱫᱴᱟᱝ ᱞᱟᱭᱤᱱ ᱪᱮᱫ ᱦᱩᱭᱩᱜ ᱛᱟᱵᱚᱱᱟ, ᱟᱡ ᱚ ᱡᱚ, ᱟᱡ ᱟ ᱡᱟ, ᱟᱡ ᱤ ᱡᱤ, ᱟᱡ ᱩ ᱡᱩ, ᱟᱡ ᱮ ᱡᱮ, ᱟᱡ ᱩ ᱡᱩ᱾ ᱟᱢ ᱚ ᱢᱚ, ᱟᱢ ᱟ ᱢᱟ, ᱟᱢ ᱤ ᱢᱤ, ᱟᱢ ᱩ ᱢᱩ, ᱟᱢ ᱮ ᱢᱮ, ᱟᱢ ᱩ ᱢᱩ᱾ ᱱᱚᱣᱟ ᱠᱚ ᱪᱮᱫᱚᱜ ᱦᱩᱭᱩᱜ ᱛᱟᱵᱚᱱᱟ᱾ ᱱᱚᱣᱟ ᱠᱚᱵᱚᱱ ᱪᱮᱫ ᱞᱮᱠᱷᱟᱱ ᱫᱚ ᱟᱵᱚ ᱜᱟᱵᱟᱱ ᱨᱮ ᱟᱹᱰᱤ ᱛᱮᱫ ᱜᱮᱵᱚᱱ ᱟᱞᱜᱟᱜᱼᱟ᱾ ᱱᱤᱛᱚᱜ ᱤᱱᱟᱹ ᱯᱚᱨᱮ ᱪᱮᱫᱚᱜ ᱦᱩᱭᱩᱜ ᱛᱟᱵᱚᱱᱟ ᱤᱥ ᱚ ᱥᱚ᱾ ᱤᱱᱟᱹ ᱯᱚᱨᱮ ᱟᱨᱦᱚᱸ ᱚᱱᱟ ᱠᱚᱫᱚ ᱵᱟᱹᱞᱤᱧ ᱚᱞ ᱮᱫᱟ, ᱢᱚᱪᱟ ᱛᱮᱜᱮᱞᱤᱧ ᱞᱟᱹᱭ ᱮᱫᱟ᱾ ᱤ ᱞᱟᱭᱤᱱ ᱨᱮᱱᱟᱜ ᱦᱤᱡᱩᱜ ᱛᱟᱵᱚᱱᱟ᱾ ᱤᱥ ᱚ ᱥᱚ, ᱤᱥ ᱟ ᱥᱟ, ᱤᱥ ᱤ ᱥᱤ, ᱤᱥ ᱩ ᱥᱩ, ᱤᱥ ᱮ ᱥᱮ, ᱤᱥ ᱩ ᱥᱩ᱾ ᱤᱱᱟᱹ ᱯᱚᱨᱮ ᱫᱚ ᱟᱨᱦᱚᱸ ᱦᱤᱡᱩᱜᱼᱟ ᱤᱦ ᱛᱮ᱾ ᱤᱦ ᱚ ᱦᱚ, ᱤᱦ ᱟ ᱦᱟ, ᱤᱦ ᱤ ᱦᱤ, ᱤᱦ ᱩ ᱦᱩ, ᱤᱦ ᱮ ᱦᱮ, ᱤᱦ ᱩ ᱦᱩ᱾ ᱤᱦ ᱯᱚᱨᱮ ᱫᱚ ᱦᱤᱡᱩᱜ ᱠᱟᱱ ᱛᱟᱵᱚᱱᱟ ᱤᱧ᱾ ᱤᱧ ᱚ ᱧᱚ, ᱤᱧ ᱟ ᱧᱟ, ᱤᱧ ᱤ ᱧᱤ, ᱤᱧ ᱩ ᱧᱩ, ᱤᱧ ᱮ ᱧᱮ, ᱤᱧ ᱚ ᱧᱚ᱾ ᱤᱱᱟᱹ ᱯᱚᱨᱮ ᱫᱚ ᱦᱤᱡᱩᱜ ᱠᱟᱱ ᱛᱟᱵᱚᱱᱟ ᱤᱨ᱾ ᱤᱨ ᱚ ᱨᱚ, ᱤᱨ ᱟ ᱨᱟ, ᱤᱨ ᱤ ᱨᱤ, ᱤᱨ ᱩ ᱨᱩ, ᱤᱨ ᱮ ᱨᱮ, ᱤᱨ ᱩ ᱨᱩ᱾ ᱚᱱᱟ ᱫᱚ ᱦᱩᱭᱮᱱ ᱛᱟᱵᱚᱱᱟ᱾ ᱱᱤᱛᱚᱜ ᱫᱚ ᱩ ᱛᱮ ᱟᱹᱭᱩᱨᱚᱜ ᱠᱟᱱ ᱚᱱᱟ ᱞᱟᱭᱤᱱ ᱵᱚᱱ ᱧᱮᱞ ᱞᱮᱜᱮ ᱥᱮᱵᱚᱱ ᱟᱸᱡᱚᱢ ᱞᱮᱜᱮ᱾ ᱩᱪ ᱚ ᱪᱚ, ᱩᱪ ᱟ ᱪᱟ, ᱩᱪ ᱤ ᱪᱤ, ᱩᱪ ᱩ ᱪᱩ, ᱩᱪ ᱮ ᱪᱮ, ᱩᱪ ᱩ ᱪᱩ᱾ ᱤᱱᱟᱹ ᱯᱚᱨᱮ ᱫᱚ ᱦᱮᱡ ᱮᱱ ᱛᱟᱵᱚᱱᱟ ᱩᱫ᱾ ᱩᱫ ᱚ ᱫᱚ, ᱩᱫ ᱟ ᱫᱟ, ᱩᱫ ᱤ ᱫᱤ, ᱩᱫ ᱩ ᱫᱩ, ᱩᱫ ᱮ ᱫᱮ, ᱩᱫ ᱩ ᱫᱩ᱾ ᱤᱱᱟᱹ ᱛᱟᱭᱚᱢ ᱫᱚ ᱦᱤᱡᱩᱜ ᱠᱟᱱ ᱛᱟᱵᱚᱱᱟ ᱩᱬ᱾ ᱩᱬ ᱚ ᱬᱚ, ᱩᱬ ᱟ ᱬᱟ, ᱩᱬ ᱤ ᱬᱤ, ᱩᱬ ᱩ ᱬᱩ, ᱩᱬ ᱮ ᱬᱮ, ᱩᱬ ᱩ ᱬᱩ᱾ ᱤᱱᱟᱹ ᱛᱟᱭᱚᱢ ᱫᱚ ᱦᱤᱡᱩᱜ ᱠᱟᱱ ᱛᱟᱵᱚᱱᱟ ᱩᱭ᱾ ᱩᱭ ᱚ ᱭᱚ, ᱩᱭ ᱟ ᱭᱟ, ᱩᱭ ᱤ ᱭᱤ, ᱩᱭ ᱩ ᱭᱩ, ᱩᱭ ᱮ ᱭᱮ, ᱩᱭ ᱩ ᱭᱩ᱾ ᱱᱤᱭᱟᱹ ᱛᱟᱭᱚᱢ ᱫᱚᱵᱚᱱ ᱦᱤᱡᱩᱜᱼᱟ ᱮ ᱛᱮ ᱟᱹᱭᱩᱨᱚᱜ ᱠᱟᱱ ᱚᱱᱟ ᱞᱟᱭᱤᱱ ᱨᱮ᱾ ᱛᱟᱨᱯᱚᱨᱮ ᱮᱯ ᱚ ᱯᱚ, ᱮᱯ ᱟ ᱯᱟ, ᱮᱯ ᱤ ᱯᱤ, ᱮᱯ ᱩ ᱯᱩ, ᱮᱯ ᱮ ᱯᱮ, ᱮᱯ ᱩ ᱯᱩ᱾ ᱮᱯ ᱯᱚᱨᱮ ᱫᱚᱵᱚᱱ ᱦᱤᱡᱩᱜᱼᱟ ᱮᱲ᱾ ᱮᱰ ᱚ ᱰᱚ, ᱮᱰ ᱟ ᱰᱟ, ᱮᱰ ᱩ ᱰᱩ, ᱮᱰ ᱮ ᱰᱮ, ᱮᱰ ᱳ ᱰᱳ᱾ ᱱᱤᱭᱟᱹ ᱛᱟᱭᱚᱢ ᱫᱚᱵᱚᱱ ᱦᱤᱡᱩᱜᱼᱟ ᱮᱱ᱾ ᱮᱱ ᱚ ᱱᱚ, ᱮᱱ ᱟ ᱱᱟ, ᱮᱱ ᱤ ᱱᱤ, ᱮᱱ ᱩ ᱱᱩ, ᱮᱱ ᱮ ᱱᱮ, ᱮᱱ ᱳ ᱱᱳ᱾ ᱱᱤᱛᱚᱜ ᱫᱚᱵᱚᱱ ᱦᱤᱡᱩᱜᱼᱟ ᱮᱲ ᱨᱮ᱾ ᱮᱲ ᱚ ᱲᱚ, ᱮᱲ ᱟ ᱲᱟ, ᱮᱲ ᱤ ᱲᱤ, ᱮᱲ ᱩ ᱲᱩ, ᱮᱲ ᱮ ᱲᱮ, ᱮᱲ ᱳ ᱲᱳ᱾ ᱱᱤᱛᱚᱜ ᱫᱚ ᱟᱨ ᱢᱤᱫᱴᱟᱝ ᱳ ᱞᱟᱭᱤᱱ ᱨᱮᱵᱚᱱ ᱦᱮᱡ ᱞᱮᱱ ᱜᱮ᱾ ᱳᱴ ᱚ ᱴᱚ, ᱳᱴ ᱟ ᱴᱟ, ᱳᱴ ᱟ ᱴᱤ, ᱳᱴ ᱩ ᱴᱩ, ᱳᱴ ᱮ ᱴᱮ, ᱳᱴ ᱳ ᱴᱳ᱾ ᱱᱤᱛᱚᱜ ᱫᱚᱵᱚᱱ ᱦᱤᱡᱩᱜᱼᱟ ᱩᱵ ᱨᱮ᱾ ᱩᱵ ᱚ ᱵᱚ, ᱩᱵ ᱟ ᱵᱟ, ᱩᱵ ᱤ ᱵᱤ, ᱩᱵ ᱩ ᱵᱩ, ᱩᱵ ᱮ ᱵᱮ, ᱩᱵ ᱳ ᱵᱳ᱾ ᱱᱚᱜᱼᱚᱭ ᱱᱤᱱᱟᱹᱜ ᱱᱚᱣᱟ ᱠᱚᱵᱚᱱ ᱪᱮᱫ ᱠᱮᱫᱟ᱾ ᱱᱚᱣᱟ ᱠᱚ ᱱᱟᱯᱟᱭ ᱚᱠᱚᱡ ᱴᱷᱤᱠᱟᱹ ᱦᱩᱭᱩᱜ ᱛᱟᱵᱚᱱᱟ᱾ ᱡᱩᱫᱤ ᱱᱚᱣᱟ ᱠᱚ ᱞᱟᱹᱭ ᱵᱟᱵᱚᱱ ᱴᱷᱤᱠᱟᱹᱭᱟ ᱥᱮ ᱪᱤᱠᱤ ᱠᱚ ᱵᱟᱵᱚᱱ ᱩᱨᱩᱢ ᱴᱷᱤᱠᱟᱹᱭᱟ, ᱛᱟᱦᱚᱞᱮ ᱠᱷᱟᱱ ᱫᱚ ᱟᱵᱚ ᱜᱟᱵᱟᱱ ᱨᱮ ᱚᱥᱩᱵᱤᱫᱷᱟ ᱦᱩᱭᱩᱜ ᱛᱟᱵᱚᱱᱟ᱾ ᱟᱨ ᱱᱚᱣᱟ ᱡᱩᱫᱤ ᱵᱚᱱ ᱴᱷᱤᱠᱟᱹ ᱠᱮᱫᱟ, ᱛᱟᱦᱚᱞᱮ ᱠᱷᱟᱱ ᱫᱚ ᱱᱤᱛᱚᱜ ᱫᱚ ᱟᱹᱰᱤ ᱩᱥᱟᱹᱨᱟ ᱛᱮᱵᱚᱱ ᱜᱟᱵᱟᱱ ᱫᱟᱲᱮᱭᱟᱜᱼᱟ ᱥᱮ ᱢᱟᱨᱟᱝ ᱢᱟᱨᱟᱝ ᱟᱹᱲᱟᱹ ᱠᱚᱵᱚᱱ ᱯᱟᱲᱦᱟᱣ ᱫᱟᱲᱮᱭᱟᱜᱼᱟ᱾ ᱱᱤᱛᱚᱜ ᱫᱚ ᱟᱨᱦᱚᱸ ᱵᱚᱱ ᱧᱮᱞ ᱞᱮᱜᱮ, ᱡᱮᱢᱚᱱ ᱱᱚᱣᱟ ᱛᱷᱚ, ᱛᱷᱟ, ᱱᱚᱣᱟ ᱠᱚᱦᱚᱸ ᱟᱵᱚ ᱪᱮᱫᱚᱜ ᱦᱩᱭᱩᱜ ᱛᱟᱵᱚᱱᱟ᱾ ᱚᱱᱟ ᱠᱚᱜᱮ ᱚᱞ ᱦᱩᱭ ᱠᱟᱱᱟ᱾ ᱚᱛ ᱩᱦ ᱛᱷᱚ, ᱚᱛ ᱩᱦ ᱟ ᱛᱷᱟ, ᱚᱛ ᱩᱦ ᱤ ᱛᱷᱤ, ᱚᱛ ᱩᱦ ᱩ ᱛᱷᱩ, ᱚᱛ ᱩᱦ ᱮ ᱛᱷᱮ, ᱚᱛ ᱩᱦ ᱳ ᱛᱷᱳ᱾ ᱛᱟᱨᱯᱚᱨᱮ ᱤᱱᱟᱹ ᱯᱚᱨᱮ ᱵᱚᱱ ᱧᱮᱞᱟ, ᱚ ᱩᱦ ᱚ ᱜᱷᱚ, ᱚ ᱩᱦ ᱟ ᱜᱷᱟ, ᱚ ᱩᱦ ᱤ ᱜᱷᱤ, ᱚ ᱩᱦ ᱩ ᱜᱷᱩ, ᱚ ᱩᱦ ᱮ ᱜᱷᱮ, ᱚ ᱩᱦ ᱩ ᱜᱷᱩ᱾ ᱛᱟᱨᱯᱚᱨᱮ ᱵᱚᱱ ᱧᱮᱞᱟ ᱟᱠ ᱩᱦ ᱚ ᱠᱷᱚ, ᱟᱠ ᱩᱦ ᱟ ᱠᱷᱟ, ᱟᱠ ᱩᱦ ᱤ ᱠᱷᱤ, ᱟᱠ ᱩᱦ ᱩ ᱠᱷᱩ, ᱟᱠ ᱩᱦ ᱮ ᱠᱷᱮ, ᱟᱠ ᱩᱦ ᱩ ᱠᱷᱩ᱾ ᱦᱚᱸᱜᱼᱚ ᱱᱚᱝᱠᱟ, ᱱᱚᱣᱟ ᱦᱚᱸ ᱪᱮᱫᱚᱜ ᱫᱚ ᱞᱟᱹᱠᱛᱤᱜ ᱠᱟᱱᱟ᱾ ᱱᱚᱣᱟ ᱦᱚᱸ ᱟᱹᱰᱤ ᱞᱟᱹᱠᱛᱤ ᱨᱮ ᱞᱟᱜᱟᱜᱼᱟ ᱜᱟᱵᱟᱱ ᱚᱠᱛᱚ᱾ ᱤᱱᱟᱹ ᱯᱚᱨᱮ ᱫᱚ ᱟᱨᱦᱚᱸ ᱢᱮᱱᱟᱜ ᱜᱮᱭᱟ᱾ ᱱᱤᱭᱟᱹ ᱯᱚᱨᱮ ᱫᱚ ᱟᱨᱦᱚᱸ ᱪᱮᱫᱚᱜ ᱦᱩᱭᱩᱜ ᱛᱟᱵᱚᱱᱟ᱾ ᱟᱡ ᱩᱦ ᱚ ᱡᱷᱚ, ᱟᱡ ᱩᱦ ᱟ ᱡᱷᱟ, ᱟᱡ ᱩᱦ ᱤ ᱡᱷᱤ, ᱟᱡ ᱩᱦ ᱩ ᱡᱷᱩ, ᱟᱡ ᱩᱦ ᱮ ᱡᱷᱮ, ᱟᱡ ᱩᱦ ᱩ ᱡᱷᱩ᱾ ᱛᱟᱨᱯᱚᱨᱮ ᱩᱪ ᱩᱦ ᱚ ᱪᱷᱚ, ᱩᱪ ᱩᱦ ᱟ ᱪᱷᱟ, ᱩᱪ ᱩᱦ ᱤ ᱪᱷᱤ, ᱩᱪ ᱩᱦ ᱩ ᱪᱷᱩ, ᱩᱪ ᱩᱦ ᱮ ᱪᱷᱮ, ᱩᱪ ᱩᱦ ᱩ ᱪᱷᱩ᱾ ᱤᱱᱟᱹ ᱛᱟᱭᱚᱢ ᱫᱚ ᱟᱨᱦᱚᱸ ᱩᱫ ᱩᱦ ᱚ ᱫᱷᱚ, ᱩᱫ ᱩᱦ ᱟ ᱫᱷᱟ, ᱩᱫ ᱩᱦ ᱤ ᱫᱷᱤ, ᱩᱫ ᱩᱦ ᱩ ᱫᱷᱩ, ᱩᱫ ᱩᱦ ᱮ ᱫᱷᱮ, ᱩᱫ ᱩᱦ ᱩ ᱫᱷᱩ᱾ ᱟᱨᱦᱚᱸ ᱪᱮᱫᱚᱜ ᱦᱩᱭᱩᱜ ᱛᱟᱵᱚᱱᱟ ᱮᱯᱷ ᱩᱦ ᱚ ᱯᱷᱚ, ᱮᱯᱷ ᱩᱦ ᱟ ᱯᱷᱟ, ᱮᱯᱷ ᱩᱦ ᱤ ᱯᱷᱤ, ᱮᱯᱷ ᱩᱦ ᱩ ᱯᱷᱩ, ᱮᱯᱷ ᱩᱦ ᱮ ᱯᱷᱮ, ᱮᱯᱷ ᱩᱦ ᱩ ᱯᱷᱩ᱾ ᱤᱱᱟᱹ ᱛᱟᱭᱚᱢ ᱮᱰ ᱩᱦ ᱚ ᱰᱷᱚ, ᱮᱰ ᱩᱦ ᱟ ᱰᱷᱟ, ᱮᱰ ᱩᱦ ᱤ ᱰᱷᱤ, ᱮᱰ ᱩᱦ ᱩ ᱰᱷᱩ, ᱮᱰ ᱩᱦ ᱮ ᱰᱷᱮ, ᱮᱰ ᱩᱦ ᱩ ᱰᱷᱩ᱾ ᱩᱴ ᱩᱦ ᱚ ᱴᱷᱚ, ᱩᱴ ᱩᱦ ᱟ ᱴᱷᱟ, ᱩᱴ ᱩᱦ ᱤ ᱴᱷᱤ, ᱩᱴ ᱩᱦ ᱩ ᱴᱷᱩ, ᱩᱴ ᱩᱦ ᱮ ᱴᱷᱮ, ᱩᱴ ᱩᱦ ᱩ ᱴᱷᱩ᱾ ᱤᱱᱟᱹ ᱛᱟᱭᱚᱢ ᱫᱚ ᱟᱨᱦᱚᱸ ᱢᱮᱱᱟᱜᱼᱟ ᱩᱵ᱾ ᱩᱵ ᱩᱦ ᱚ ᱵᱷᱚ, ᱩᱵ ᱩᱦ ᱟ ᱵᱷᱟ, ᱩᱵ ᱩᱦ ᱤ ᱵᱷᱤ, ᱩᱵ ᱩᱦ ᱩ ᱵᱷᱩ, ᱩᱵ ᱩᱦ ᱮ ᱵᱷᱮ᱾ ᱟᱨ ᱢᱤᱫᱴᱟᱝ ᱢᱮᱱᱟᱜᱼᱟ ᱩᱵ ᱩᱦ ᱩ ᱵᱷᱩ᱾ ᱚᱱᱟ ᱫᱚ ᱵᱟᱝ ᱥᱟᱦᱚᱵ ᱞᱮᱱᱟ ᱛᱚ, ᱵᱟᱹᱞᱤᱧ ᱚᱞ ᱟᱠᱟᱫᱟ᱾ ᱟᱫᱚ ᱱᱚᱣᱟ ᱫᱚ ᱦᱟᱸᱜ ᱱᱤᱛᱚᱜ ᱮᱱᱟ ᱵᱚᱱ ᱵᱟᱲᱟᱭ ᱫᱟᱲᱮᱭᱟᱜᱼᱟ ᱪᱮᱫ ᱠᱷᱟᱹᱛᱤᱨ ᱚᱱᱟ ᱠᱚ ᱟᱵᱚᱧ ᱪᱮᱫ ᱦᱚᱪᱚ ᱠᱮᱫ ᱵᱚᱱᱟ᱾ ᱟᱵᱚ ᱡᱮᱢᱚᱱ ᱵᱚᱱ ᱨᱚᱲᱟ ᱜᱟᱛᱮ, ᱜᱟᱛᱮ ᱵᱚᱱ ᱨᱚᱲ ᱠᱷᱟᱱ ᱫᱚ ᱟᱵᱚ ᱵᱟᱨᱭᱟ ᱟᱲᱟᱝ ᱛᱮ ᱦᱩᱭᱩᱜ ᱠᱟᱱᱟ, ᱢᱤᱫ ᱫᱚ ᱦᱩᱭᱩᱜ ᱠᱟᱱᱟ ᱜᱟ ᱟᱨ ᱢᱤᱫ ᱫᱚ ᱦᱩᱭᱩᱜ ᱠᱟᱱᱟ ᱛᱮ᱾ ᱛᱟᱦᱚᱞᱮ ᱵᱟᱨᱭᱟ ᱟᱲᱟᱝ ᱢᱤᱫ ᱠᱟᱛᱮ ᱦᱩᱭ ᱠᱟᱱᱟ ᱜᱟᱛᱮ᱾ ᱚᱞ ᱠᱟᱛᱮᱧ ᱩᱫᱩᱜ ᱮᱫᱟ ᱱᱟᱦᱟᱜ᱾ ᱢᱟᱲᱟᱝ ᱨᱤᱧ ᱪᱮᱫ ᱦᱚᱪᱚ ᱠᱮᱫ ᱵᱚᱱᱟ ᱚ, ᱟ, ᱜᱟ᱾ ᱜᱟ ᱵᱚᱱ ᱪᱮᱫ ᱟᱠᱟᱫᱟ᱾ ᱛᱟᱭᱚᱢ ᱟᱵᱚ ᱫᱚ ᱵᱚᱱ ᱚᱞᱟ ᱜᱟᱛᱮ᱾ ᱛᱟᱦᱚᱞᱮ ᱟᱨ ᱪᱮᱫ ᱦᱩᱭᱩᱜ ᱛᱟᱵᱚᱱᱟ? ᱚᱛ ᱮ ᱛᱮ ᱵᱚᱱ ᱪᱮᱫ ᱟᱠᱟᱫᱼᱟ᱾ ᱚᱛ ᱮ ᱛᱮ᱾ ᱛᱟᱦᱚᱞᱮ ᱫᱚ ᱱᱤᱛᱚᱜ ᱫᱚ ᱟᱹᱰᱤ ᱟᱞᱜᱟ ᱛᱮ ᱚᱞ ᱠᱚᱵᱚᱱ ᱜᱟᱵᱟᱱ ᱫᱟᱲᱮᱭᱟᱜ ᱠᱟᱱᱟ᱾ ᱜᱟ ᱟᱨ ᱛᱮ ᱢᱤᱫ ᱞᱮᱠᱷᱟᱱ ᱫᱚ ᱦᱩᱭᱩᱜᱼᱟ ᱜᱟᱛᱮ᱾ ᱚᱱᱠᱟᱜᱮ ᱡᱩᱫᱤ ᱵᱚᱱ ᱢᱮᱱᱟ ᱜᱟᱛᱮᱧ, ᱛᱟᱦᱚᱞᱮ ᱠᱷᱟᱱ ᱚᱱᱟᱨᱮ ᱟᱨ ᱪᱮᱫ ᱢᱮᱥᱟᱜ ᱠᱷᱟᱱ ᱫᱚ ᱜᱟᱛᱮᱧ ᱦᱩᱭᱩᱜᱼᱟ? ᱚᱱᱟᱨᱮ ᱤᱧ ᱢᱮᱥᱟᱦᱟᱜ ᱠᱷᱟᱱ ᱜᱮ ᱦᱩᱭᱩᱜᱼᱟ ᱜᱟᱛᱮᱧ᱾ ᱟᱨ ᱡᱩᱫᱤ ᱜᱮ ᱟᱹᱰᱤ ᱢᱟᱨᱟᱝ ᱟᱹᱲᱟᱹ ᱢᱮᱱᱟᱜᱼᱟ, ᱵᱟᱵᱚᱱ ᱯᱟᱲᱦᱟᱣ ᱫᱟᱲᱮᱭᱟᱜ ᱠᱟᱱᱟ, ᱚᱱᱟ ᱪᱮᱫ ᱞᱮᱠᱟᱛᱮ ᱟᱹᱰᱤ ᱩᱥᱟᱹᱨᱟ ᱵᱚᱱ ᱯᱟᱲᱦᱟᱣᱟ? ᱡᱮᱢᱚᱱ ᱱᱚᱰᱮ ᱢᱮᱱᱟᱜᱼᱟ ᱢᱟᱱᱚᱛᱟᱱ᱾ ᱢᱟᱱᱚᱛᱟᱱ ᱫᱚ ᱦᱩᱭᱩᱜ ᱠᱟᱱᱟ ᱢᱤᱫᱴᱟᱝ ᱢᱟ ᱟᱨ ᱢᱤᱫᱴᱟᱝ ᱦᱩᱭᱩᱜ ᱠᱟᱱᱟ ᱱᱚ ᱟᱨ ᱢᱤᱫᱴᱟᱝ ᱦᱩᱭᱩᱜ ᱠᱟᱱᱟ ᱛᱟᱱ᱾ ᱱᱚᱝᱠᱟ ᱪᱷᱤᱢᱲᱤ ᱪᱷᱤᱢᱲᱤ ᱠᱟᱛᱮ ᱟᱵᱚ ᱟᱹᱰᱤ ᱟᱞᱜᱟ ᱛᱮ ᱢᱟᱨᱟᱝ ᱢᱟᱨᱟᱝ ᱟᱹᱲᱟᱹ ᱦᱚᱸᱵᱚᱱ ᱯᱟᱲᱦᱟᱣ ᱫᱟᱲᱮᱭᱟᱜᱼᱟ᱾ ᱱᱚᱣᱟ ᱠᱚ ᱡᱟᱛᱮ ᱩᱥᱟᱹᱨᱟ ᱛᱮᱵᱚᱱ ᱯᱟᱲᱦᱟᱣ ᱫᱟᱲᱮᱭᱟᱜ ᱢᱟ, ᱚᱱᱟ ᱠᱷᱟᱹᱛᱤᱨ ᱯᱳᱭᱞᱳ ᱛᱮ ᱠᱟᱹᱡ ᱠᱟᱹᱡ ᱟᱹᱲᱟᱹ ᱜᱟᱵᱟᱱᱤᱧ ᱪᱮᱫᱟᱜ ᱵᱚᱱᱟ᱾ ᱱᱚᱝᱠᱟ ᱡᱩᱫᱤ ᱟᱢ, ᱟ, ᱢᱟ, ᱱᱚᱣᱟ ᱵᱚᱱ ᱪᱮᱫ ᱟᱠᱟᱫᱟ, ᱛᱟᱨᱯᱚᱨᱮ ᱮᱱ, ᱚ, ᱱᱚ, ᱱᱚᱣᱟ ᱦᱚᱸᱵᱚᱱ ᱪᱮᱫ ᱟᱠᱟᱫᱼᱟ, ᱛᱟᱨᱯᱚᱨᱮ ᱚᱛ, ᱟ, ᱛᱟ, ᱱᱚᱣᱟ ᱦᱚᱸᱵᱚᱱ ᱪᱮᱫ ᱟᱠᱟᱫᱼᱟ, ᱛᱟᱨᱯᱚᱨᱮ ᱚᱱᱟ ᱛᱟ ᱨᱮ ᱮᱱ ᱢᱮᱥᱟᱦᱟᱜ ᱠᱷᱟᱱ ᱜᱮ ᱚᱱᱟ ᱫᱚ ᱛᱟᱱ ᱦᱩᱭᱩᱜᱼᱟ᱾ ᱚᱱᱟ ᱠᱚ ᱞᱟᱹᱜᱤᱫ ᱜᱮ ᱱᱚᱣᱟ ᱫᱚᱧ ᱪᱮᱫ ᱦᱚᱪᱚ ᱠᱮᱫ ᱵᱚᱱᱟ᱾ ᱚᱞ ᱫᱷᱩᱨᱟᱹᱣ ᱵᱤᱱ᱾ ᱢᱟᱱᱚᱛᱟᱱ᱾ ᱱᱚᱣᱟ ᱠᱚ ᱢᱤᱫ ᱠᱟᱛᱮᱧ ᱚᱞᱮᱫ ᱠᱟᱱᱟ᱾ ᱢᱟᱱᱚᱛᱟᱱ᱾ ᱛᱟᱦᱚᱞᱮ ᱠᱷᱟᱱ ᱫᱚ ᱡᱩᱫᱤ ᱱᱩᱱᱟᱹᱜ ᱢᱟᱨᱟᱝ ᱟᱹᱲᱟᱹ ᱢᱮᱱᱟᱜᱼᱟ, ᱡᱚᱠᱷᱚᱱ ᱯᱩᱭᱞᱩ ᱟᱵᱚ ᱵᱚᱱ ᱪᱮᱫᱚᱜ ᱠᱟᱱᱟ, ᱛᱟᱦᱚᱞᱮ ᱠᱷᱟᱱ ᱫᱚ ᱱᱚᱣᱟ ᱯᱟᱲᱦᱟᱣ ᱛᱮ ᱠᱟᱹᱡ ᱟᱸᱴ ᱧᱚᱜ ᱵᱚᱱ ᱵᱩᱡᱷᱟᱹᱣ ᱜᱮᱭᱟ᱾ ᱛᱟᱦᱚᱞᱮ ᱠᱷᱟᱱ ᱫᱚ ᱱᱚᱝᱠᱟ ᱠᱚᱢ ᱠᱚᱢ ᱛᱮ, ᱢᱟᱱᱮ ᱪᱷᱤᱢᱲᱤ ᱪᱷᱤᱢᱲᱤ ᱛᱮᱵᱚᱱ ᱯᱟᱲᱦᱟᱣ ᱞᱮᱠᱷᱟᱱ ᱦᱩᱭᱩᱜᱼᱟ᱾ ᱟᱢ, ᱟ, ᱢᱟ, ᱮᱱ, ᱚ, ᱱᱚ, ᱚᱛ, ᱟ, ᱛᱟ, ᱚᱱᱟᱨᱮ ᱮᱱ ᱢᱮᱥᱟᱜ ᱠᱷᱟᱱ ᱜᱮ ᱛᱟᱱ ᱦᱩᱭᱩᱜᱼᱟ, ᱢᱟᱱᱚᱛᱟᱱ᱾ ᱟᱞᱜᱟ ᱛᱮᱵᱚᱱ ᱯᱟᱲᱦᱟᱣ ᱫᱟᱲᱮᱭᱟᱜᱼᱟ, ᱥᱮ ᱡᱟᱦᱟᱸᱭ ᱚᱞᱮ ᱞᱟᱹᱭᱟᱵᱚᱱ ᱠᱷᱟᱱ ᱚᱱᱟ ᱦᱚᱸᱵᱚᱱ ᱚᱞ ᱫᱟᱲᱮᱭᱟᱜᱼᱟ᱾ ᱡᱮᱢᱚᱱ ᱞᱟᱹᱭ ᱠᱮᱫᱟᱭ ᱢᱟᱱᱚᱛᱟᱱ, ᱩᱭᱦᱟᱹᱨ ᱟᱵᱚᱱ, ᱟᱵᱚ ᱢᱟᱵᱚᱱ ᱴᱷᱤᱠᱟᱹ ᱟᱠᱟᱫᱼᱟ, ᱟᱢ, ᱟ, ᱢᱟ, ᱮᱱ, ᱚ, ᱱᱚ, ᱚᱛ, ᱟ, ᱛᱟ, ᱚᱱᱟᱨᱮ ᱮᱱ ᱢᱮᱥᱟ ᱞᱮᱠᱷᱟᱱ ᱜᱮ ᱛᱟᱱ ᱦᱩᱭᱩᱜᱼᱟ᱾ ᱱᱚᱜᱼᱚ ᱱᱚᱣᱟ ᱞᱟᱹᱜᱤᱫ ᱜᱮ ᱟᱵᱚ ᱱᱚᱝᱠᱟ ᱠᱚᱢ ᱠᱚᱢ ᱛᱮ, ᱢᱟᱱᱮ, ᱪᱤᱠᱤ ᱠᱚᱧ ᱜᱟᱵᱟᱱ ᱯᱩᱭᱞᱩ ᱦᱚᱪᱚ ᱠᱮᱫ ᱵᱚᱱᱟ᱾ ᱤᱱᱟᱹ ᱯᱚᱨᱮ ᱫᱚ ᱟᱫᱚ ᱤᱱᱠᱟᱹ ᱤᱱᱠᱟᱹ ᱛᱮᱜᱮ ᱟᱹᱰᱤ ᱟᱭᱢᱟ ᱪᱤᱠᱤ ᱵᱚᱱ ᱜᱟᱵᱟᱱ ᱤᱫᱤ ᱫᱟᱲᱮᱭᱟᱜᱼᱟ᱾ ᱟᱨ ᱢᱟᱨᱟᱝ ᱢᱟᱨᱟᱝ ᱟᱹᱲᱟᱹ ᱠᱚᱦᱚᱸ ᱵᱚᱱ ᱯᱟᱲᱦᱟᱣ ᱫᱟᱲᱮᱭᱟᱜᱼᱟ ᱩᱥᱟᱹᱨᱟ ᱛᱮ᱾ ᱤᱱᱟᱹ ᱯᱚᱨᱮ ᱟᱨᱤᱧ ᱪᱮᱫ ᱦᱚᱪᱚ ᱟᱠᱟᱫ ᱵᱚᱱᱟ ᱚᱛ, ᱩᱦ, ᱚ, ᱛᱷᱚ, ᱛᱷᱟ, ᱛᱟᱨᱯᱚᱨᱮ ᱡᱷᱚ ᱠᱚ, ᱴᱷᱚ ᱠᱚ, ᱚᱱᱟ ᱠᱚᱧ ᱪᱮᱫ ᱦᱚᱪᱚ ᱟᱠᱟᱫ ᱵᱚᱱᱟ᱾ ᱚᱱᱟ ᱫᱚ ᱱᱤᱭᱟᱹ ᱠᱷᱟᱹᱛᱤᱨ ᱤᱧ ᱪᱮᱫ ᱦᱚᱪᱚ ᱠᱮᱫ ᱵᱚᱱᱟ, ᱡᱮᱢᱚᱱ ᱱᱚᱜᱼᱚ ᱱᱚᱰᱮ ᱚᱞ ᱟᱠᱟᱱᱟ, ᱰᱷᱚᱰᱟ ᱨᱮ ᱛᱷᱟᱠᱟᱣ ᱟᱠᱟᱱ ᱡᱷᱟᱝᱠᱟᱨ ᱠᱟᱰᱟ ᱧᱮᱞᱛᱮ ᱢᱤᱜᱷᱩ ᱫᱚ ᱫᱷᱟᱣᱲᱟ ᱫᱷᱟᱣᱲᱤ ᱵᱤᱱᱴᱷᱤ ᱯᱤᱪᱷᱟᱹᱭᱮᱫ ᱠᱟᱱᱟᱭ᱾ ᱱᱚᱣᱟ ᱠᱚ ᱥᱟᱱᱟᱢ ᱟᱹᱲᱟᱹ ᱨᱮᱜᱮ ᱛᱷᱟᱠᱮ ᱪᱤᱱᱦᱟᱹ ᱫᱚ ᱵᱟᱹᱧ ᱮᱢ ᱟᱠᱟᱫᱟ, ᱮᱱᱛᱮ ᱨᱮᱦᱚᱸ ᱞᱟᱹᱭ ᱛᱤᱧ ᱵᱩᱡᱷᱟᱹᱣ ᱦᱚᱪᱚᱭᱮᱫ ᱯᱮᱭᱟ᱾ ᱥᱟᱱᱟᱢ ᱟᱹᱲᱟᱹ ᱨᱮᱜᱮ ᱩᱦ, ᱩᱦ ᱪᱮᱞᱮᱫ ᱦᱚᱪᱚ ᱠᱟᱛᱮ, ᱢᱟᱱᱮ ᱮᱰ ᱠᱚᱨᱮ, ᱚᱛ ᱠᱚᱨᱮ ᱡᱷᱚᱛᱚ ᱨᱮ ᱩᱦ ᱪᱮᱞᱮᱫ ᱦᱚᱪᱚ ᱠᱟᱛᱮ ᱚᱱᱠᱟᱱᱟᱜ ᱟᱹᱲᱟᱹᱧ ᱚᱞ ᱟᱠᱟᱫᱟ᱾ ᱟᱫᱚ ᱱᱚᱝᱠᱟ ᱡᱩᱫᱤ ᱟᱹᱲᱟᱹ ᱠᱚ ᱛᱟᱦᱮᱱᱟ, ᱚᱱᱟ ᱯᱟᱲᱦᱟᱣ ᱨᱮᱵᱚᱱ ᱥᱩᱵᱤᱫᱷᱟᱜᱼᱟ᱾ ᱚᱱᱟ ᱠᱷᱟᱹᱛᱤᱨ ᱜᱮ ᱚᱱᱟ ᱫᱚᱧ ᱪᱮᱫ ᱦᱚᱪᱚ ᱠᱮᱫ ᱵᱚᱱᱟ᱾ ᱱᱚᱜᱼᱚᱭ ᱡᱮᱢᱚᱱ ᱱᱤᱛᱚᱜ ᱚᱞ ᱟᱠᱟᱱᱟ ᱰᱷᱚᱰᱟ, ᱮᱰ ᱩᱦ ᱚ, ᱰᱷᱚ ᱥᱮᱬᱟ ᱟᱠᱟᱫ ᱛᱟᱦᱮᱸᱫ ᱟᱵᱚᱱ᱾ ᱤᱱᱟᱹ ᱯᱚᱨᱮ ᱫᱚᱵᱚᱱ ᱥᱮᱬᱟ ᱟᱠᱟᱫ ᱛᱟᱦᱮᱸᱫ ᱚᱱᱟ ᱞᱟᱦᱟᱨᱮ ᱮᱰ ᱟᱨ ᱰᱟ᱾ ᱛᱟᱦᱚᱞᱮ ᱠᱷᱟᱱ ᱫᱚ ᱰᱷᱚᱰᱟ ᱛᱤᱱᱟᱹᱜ ᱟᱞᱜᱟ ᱛᱮᱵᱚᱱ ᱞᱟᱹᱭ ᱫᱟᱲᱮᱭᱟᱜ ᱠᱟᱱᱟ᱾ ᱮᱰ ᱩᱦ ᱚ ᱰᱷᱚ ᱮᱰ ᱟ ᱰᱟ᱾ ᱛᱟᱦᱚᱞᱮ ᱦᱩᱭᱱᱟ ᱰᱷᱚᱰᱟ᱾ ᱤᱨ ᱮ ᱨᱮ, ᱱᱚᱣᱟ ᱦᱚᱸᱵᱚᱱ ᱪᱮᱫ ᱟᱠᱟᱫᱟ᱾ ᱤᱱᱟᱹ ᱯᱚᱨᱮ ᱫᱚ ᱱᱚᱣᱟ ᱫᱚ ᱦᱩᱭᱩᱜ ᱠᱟᱱᱟ ᱛᱷᱟᱠᱟᱣ᱾ ᱚᱛ ᱩᱦ ᱟ ᱛᱷᱟ ᱪᱮᱫ ᱟᱠᱟᱫ ᱛᱟᱦᱮᱸᱫ ᱟᱵᱚᱱ᱾ ᱛᱟᱨᱯᱚᱨᱮ ᱟᱠ ᱟ ᱠᱟ, ᱱᱚᱣᱟ ᱦᱚᱸᱵᱚᱱ ᱪᱮᱫ ᱟᱠᱟᱫ ᱛᱟᱦᱮᱸᱱᱟ᱾ ᱤᱱᱟᱹ ᱯᱚᱨᱮ ᱫᱚ ᱚᱱᱟᱨᱮ ᱞᱟᱜᱟᱣ ᱠᱟᱱᱟ ᱟᱹᱣ, ᱛᱟᱦᱚᱞᱮ ᱦᱩᱭᱱᱟ ᱛᱷᱟᱠᱟᱣ᱾ ᱡᱩᱫᱤ ᱵᱟᱵᱚᱱ ᱯᱟᱲᱦᱟᱣ ᱫᱟᱲᱮᱭᱟᱜᱼᱟ ᱱᱚᱝᱠᱟ ᱠᱚᱢ ᱠᱚᱢ ᱛᱮ, ᱢᱟᱱᱮ ᱪᱷᱤᱢᱰᱤ ᱪᱷᱤᱢᱰᱤ ᱠᱟᱛᱮ ᱯᱟᱲᱦᱟᱣ ᱨᱮᱱᱟᱜ ᱵᱚᱱ ᱨᱤᱠᱟᱹᱭᱟ, ᱤᱱᱟᱹ ᱠᱷᱟᱱ ᱟᱹᱰᱤ ᱟᱞᱜᱟ ᱛᱮᱜᱮ ᱵᱚᱱ ᱪᱮᱫ ᱫᱟᱲᱮᱭᱟᱜᱼᱟ᱾ ᱱᱚᱜᱼᱚᱭ ᱱᱟ ᱛᱷᱟᱠᱟᱣ᱾ ᱛᱟᱨᱯᱚᱨᱮ ᱟ, ᱚᱱᱟ ᱢᱟᱵᱚᱱ ᱪᱮᱫ ᱟᱠᱟᱫ ᱜᱮ, ᱟᱠ ᱟ ᱠᱟ ᱵᱚᱱ ᱪᱮᱫ ᱟᱠᱟᱫ, ᱚᱱᱟᱨᱮ ᱡᱮᱞᱮᱫ ᱟᱠᱟᱱᱟ ᱮᱱ, ᱦᱩᱭᱮᱱᱟ ᱟᱠᱟᱱ᱾ ᱛᱟᱨᱯᱚᱨᱮ ᱡᱷᱟᱝ, ᱟᱡ ᱩᱦ ᱟ ᱡᱷᱟ, ᱚᱱᱟ ᱵᱚᱱ ᱪᱮᱫ ᱟᱠᱟᱫ ᱜᱮ ᱛᱟᱦᱮᱸᱱᱟ, ᱡᱷᱟ, ᱚᱱᱟᱨᱮ ᱡᱮᱞᱮᱫ ᱟᱠᱟᱱᱟ ᱚᱝ, ᱡᱷᱟᱝ᱾ ᱛᱟᱨᱯᱚᱨᱮ ᱠᱟᱨ, ᱟ ᱠᱟ ᱤᱨ, ᱡᱷᱟᱝᱠᱟᱨ᱾ ᱛᱟᱨᱯᱚᱨᱮ ᱟ ᱠᱟ, ᱚᱱᱟ ᱦᱚᱸᱵᱚᱱ ᱪᱮᱫ ᱟᱠᱟᱫ ᱛᱟᱦᱮᱱᱟ᱾ ᱤᱱᱟᱹ ᱯᱚᱨᱮ ᱦᱩᱭ ᱠᱟᱱᱟ ᱮᱰ ᱟ ᱰᱟ, ᱠᱟᱰᱟ᱾ ᱧᱮᱞᱛᱮ, ᱤᱧ ᱮ ᱧᱮ, ᱚᱱᱟ ᱵᱚᱱ ᱪᱮᱫ ᱟᱠᱟᱫ ᱛᱟᱦᱮᱱᱟ᱾ ᱛᱟᱨ ᱚᱞ ᱢᱟ ᱪᱤᱠᱤ ᱡᱚᱠᱷᱚᱱ ᱵᱚᱱ ᱪᱮᱫ ᱟᱠᱟᱫ, ᱩᱱ ᱨᱮᱜᱮ ᱚᱞ ᱢᱟᱵᱚᱱ ᱥᱮᱬᱟ ᱟᱠᱟᱫᱼᱟ᱾ ᱤᱧ ᱮ ᱧᱮ, ᱚᱞ ᱧᱮᱞ, ᱚᱛ ᱮ ᱛᱮ, ᱧᱮᱞᱛᱮ᱾ ᱤᱱᱟᱹ ᱯᱚᱨᱮ ᱫᱚ ᱦᱮᱡ ᱟᱠᱟᱱᱟ ᱢᱤᱜᱷᱩ᱾ ᱟᱢ ᱤ ᱢᱤ, ᱚᱱᱟ ᱵᱚᱱ ᱪᱮᱫ ᱟᱠᱟᱫᱼᱟ᱾ ᱛᱟᱨᱯᱚᱨᱮ ᱚ ᱩᱦ ᱩ, ᱜᱷᱩ, ᱚᱱᱟ ᱦᱚᱸᱵᱚᱱ ᱪᱮᱫ ᱟᱠᱟᱫᱼᱟ᱾ ᱛᱟᱦᱞᱮ ᱱᱤᱛᱚᱜ ᱫᱚᱵᱚᱱ ᱞᱟᱹᱭᱟ ᱢᱤᱜᱷᱩ᱾ ᱛᱟᱨᱯᱚᱨᱮ ᱩᱫ ᱚ ᱫᱚ, ᱚᱱᱟ ᱦᱚᱸᱵᱚᱱ ᱪᱮᱫ ᱟᱠᱟᱫᱼᱟ᱾ ᱛᱟᱦᱞᱮ ᱠᱷᱟᱱ ᱛᱤᱱᱟᱹᱜ ᱟᱞᱜᱟ ᱛᱮ ᱟᱵᱚ ᱵᱚᱱ ᱯᱟᱲᱦᱟᱣ ᱫᱟᱲᱮᱭᱟᱜ ᱠᱟᱱᱟ᱾ ᱛᱟᱨᱯᱚᱨᱮ ᱫᱷᱟᱣᱲᱟ᱾ ᱫᱷᱟᱣᱲᱟ ᱢᱟᱱᱮ ᱮᱢᱱᱤ ᱛᱮᱫᱚ ᱱᱟᱦᱟᱜ ᱞᱟᱹᱭᱟᱵᱚᱱ ᱟᱹᱰᱤ ᱢᱟᱨᱟᱝ ᱟᱹᱲᱟᱹ ᱠᱟᱱᱟ, ᱪᱮᱫ ᱞᱮᱠᱟᱧ ᱩᱪᱪᱟᱨᱚᱱ ᱜᱚᱫᱟ, ᱦᱚᱭᱛᱳ ᱵᱟᱹᱧ ᱜᱟᱱᱟ᱾ ᱢᱮᱱᱠᱷᱟᱱ ᱞᱟᱦᱟᱨᱮ ᱟᱵᱚ ᱡᱩᱫᱤ ᱱᱚᱣᱟ ᱵᱷᱟᱜᱮ ᱴᱷᱤᱠ ᱵᱚᱱ ᱴᱷᱤᱠᱟᱹ ᱟᱠᱟᱫᱼᱟ, ᱩᱫ ᱩᱦ ᱟ, ᱫᱷᱟ, ᱚᱱᱟᱨᱮ ᱩ ᱢᱮᱥᱟᱭᱮᱱ ᱠᱷᱟᱱ ᱫᱚ ᱦᱩᱭᱱᱟ ᱫᱷᱟᱣ᱾ ᱮᱲ ᱟᱲᱟ, ᱱᱚᱣᱟ ᱢᱟᱵᱚᱱ ᱪᱮᱫ ᱟᱠᱟᱫ ᱜᱮᱭᱟ, ᱫᱷᱟᱣᱲᱟ᱾ ᱛᱟᱨᱯᱚᱨᱮ ᱫᱷᱟᱣᱲᱤ᱾ ᱩᱫ ᱩᱦ ᱟ, ᱫᱷᱟ, ᱛᱟᱨᱯᱚᱨᱮ ᱩ ᱢᱮᱱᱟᱜᱼᱟ, ᱫᱷᱟᱣ ᱲᱤ, ᱮᱲ ᱤᱲᱤ, ᱫᱷᱟᱣᱲᱤ᱾ ᱤᱱᱟᱹ ᱯᱚᱨᱮ ᱫᱚ ᱦᱩᱭᱱᱟ, ᱢᱮᱱᱟᱜᱼᱟ ᱵᱤᱱᱴᱷᱤ᱾ ᱩᱵ ᱤ ᱵᱤ, ᱚᱱᱟ ᱢᱟᱵᱚᱱ ᱪᱮᱫ ᱟᱠᱟᱫᱼᱟ᱾ ᱛᱟᱨᱯᱚᱨᱮ ᱩᱴ ᱩᱦ ᱤ, ᱴᱷᱤ ᱦᱩᱭᱱᱟ, ᱵᱤᱱᱴᱷᱤ᱾ ᱤᱱᱟᱹ ᱯᱚᱨᱮ ᱫᱚ ᱮᱯᱷ ᱩᱦ ᱤ, ᱱᱚᱣᱟ ᱦᱚᱸᱵᱚᱱ ᱪᱮᱫ ᱟᱠᱟᱫᱼᱟ, ᱯᱷᱤ᱾ ᱛᱟᱨᱯᱚᱨᱮ ᱩᱪ ᱩ ᱟ᱾ ᱜᱟᱹᱦᱞᱟᱹ ᱴᱩᱰᱟᱹᱜ ᱫᱚ ᱦᱟᱸᱜ ᱢᱟᱲᱟᱝ ᱨᱮ ᱢᱟᱪᱮᱫ ᱜᱚᱢᱠᱮ ᱞᱟᱹᱭ ᱠᱟᱜ ᱯᱮᱭᱟᱭ, ᱪᱮᱫ ᱟᱠᱟᱫ ᱜᱮᱭᱟ ᱯᱮ᱾ ᱯᱤᱪᱷᱟᱹ, ᱛᱟᱨᱯᱚᱨᱮ ᱩᱭ ᱮ, ᱭᱮ, ᱛᱟᱨᱯᱚᱨᱮ ᱩᱫ᱾ ᱯᱤᱪᱷᱟᱹᱭᱮᱫ ᱠᱟᱱᱟᱭ᱾ ᱟ ᱠᱟ ᱠᱟ, ᱮᱱ ᱟ ᱱᱟ, ᱩᱭ, ᱠᱟᱱᱟᱭ᱾ ᱯᱤᱪᱷᱟᱹ, ᱮᱯᱷ ᱩᱦ ᱤ, ᱯᱷᱤ᱾ ᱵᱟᱝᱟ, ᱱᱚᱰᱮ ᱫᱚ ᱵᱷᱩᱞ ᱟᱠᱟᱱᱟ᱾ ᱦᱮᱸ, ᱱᱚᱰᱮ ᱠᱷᱚᱱ ᱥᱮ ᱯᱩᱨᱟᱹ ᱠᱷᱚᱱ? ᱦᱮᱸ, ᱚᱸᱰᱮ ᱜᱮ, ᱚᱸᱰᱮ ᱠᱷᱚᱱ ᱜᱮ᱾ ᱱᱚᱰᱮ ᱠᱷᱚᱱ᱾ ᱱᱚᱣᱟ ᱫᱚ ᱚᱞ ᱟᱠᱟᱱᱟ ᱯᱤᱪᱷᱟᱹᱭᱮᱫ᱾ ᱮᱯᱷ ᱤ ᱯᱤ, ᱱᱚᱣᱟ ᱦᱚᱸᱵᱚᱱ ᱪᱮᱫ ᱟᱠᱟᱫᱼᱟ᱾ ᱩᱪ ᱩᱦ ᱟ, ᱜᱟᱹᱦᱞᱟᱹ ᱴᱩᱰᱟᱹᱜ, ᱯᱤᱪᱷᱟᱹ, ᱩᱭ ᱮ ᱩᱫ, ᱯᱤᱪᱷᱟᱹᱭᱮᱫ᱾ ᱤᱱᱟᱹ ᱯᱚᱨᱮ ᱢᱮᱱᱟᱜᱼᱟ ᱟ, ᱠᱟ, ᱮᱱ, ᱟ, ᱩᱭ, ᱠᱟᱱᱟᱭ, ᱯᱤᱪᱷᱟᱹᱭᱮᱫ ᱠᱟᱱᱟᱭ᱾ ᱛᱟᱦᱞᱮ ᱵᱚᱱ ᱪᱮᱫ ᱠᱮᱫᱟ, ᱟᱹᱰᱤ ᱩᱥᱟᱹᱨᱟ ᱛᱮ ᱟᱹᱲᱟᱹ ᱵᱚᱱ ᱜᱟᱵᱟᱱ ᱫᱟᱲᱮᱭᱟᱜᱼᱟ, ᱵᱟᱝᱠᱷᱟᱱ ᱟᱹᱲᱟᱹ ᱠᱚᱵᱚᱱ ᱯᱟᱲᱦᱟᱣ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱚᱰᱮ ᱜᱮ, ᱟᱨᱦᱚᱸ ᱛᱟᱭᱚᱢ ᱫᱟᱨᱟᱢ ᱵᱚᱱ ᱧᱟᱯᱟᱢᱟ᱾ ᱟᱨ ᱢᱟᱪᱮᱫ ᱜᱚᱢᱠᱮ ᱢᱮᱱᱟᱭᱟ ᱦᱟᱸᱜ, ᱚᱱᱟ ᱠᱚ ᱟᱨᱦᱚᱸ ᱱᱟᱯᱟᱭ ᱴᱷᱤᱠᱮ ᱞᱟᱹᱭ ᱟᱯᱮᱭᱟ᱾ ᱟᱨ ᱤᱧ ᱫᱚ ᱱᱤᱱᱟᱹᱜ ᱜᱤᱧ ᱞᱟᱹᱭᱮᱫᱟ᱾ ᱟᱨᱦᱚᱸ ᱵᱷᱟᱹᱜᱤ ᱴᱷᱤᱠ ᱱᱚᱝᱠᱟᱱᱟᱜ ᱛᱟᱭᱚᱢ ᱫᱟᱨᱟᱢ ᱨᱮ ᱟᱨᱦᱚᱸ ᱵᱚᱱ ᱪᱮᱫ ᱤᱫᱤᱭᱟ᱾